ᱱᱚᱜᱼᱚ ᱱᱚᱝᱠᱟ ᱛᱚᱵᱮ ᱦᱟᱸᱜ ᱜᱚᱜ ᱠᱟᱛᱮ ᱥᱮᱴᱮᱨ ᱦᱩᱭᱱᱟ ᱱᱤᱛᱚᱜ ᱫᱚ ᱵᱟᱹᱫᱽ᱾ ᱟᱨ ᱱᱚᱜᱼᱚ ᱱᱚᱝᱠᱟ ᱜᱮ ᱦᱟᱸᱜ ᱜᱚᱜ ᱦᱩᱭ ᱞᱮᱱ ᱛᱟᱦᱮᱸᱫ᱾ ᱱᱮᱣᱛᱟ ᱟᱠᱟᱫ ᱞᱮᱭᱟ ᱠᱚ, ᱟᱫᱚ ᱚᱸᱰᱮ ᱞᱮ ᱥᱮᱱᱚᱜ ᱠᱟᱱᱟ ᱦᱟᱸᱜ᱾ ᱟᱫᱚ ᱡᱤᱞ ᱫᱟᱠᱟ ᱥᱮ ᱦᱟᱹᱠᱩ ᱫᱟᱠᱟ ᱱᱟᱦᱟᱜ ᱡᱚᱢ ᱦᱩᱭᱩᱜᱼᱟ, ᱚᱱᱟ ᱵᱟᱠᱷᱨᱟ ᱠᱚ ᱱᱮᱣᱛᱟ ᱟᱠᱟᱫ ᱞᱮᱭᱟ ᱚᱱᱟ ᱫᱚ᱾ ᱦᱟᱭ᱾ ᱦᱮᱸ᱾ ᱦᱟᱭ, ᱦᱮᱞᱳ, ᱥᱟᱱᱟᱢ ᱠᱚ ᱡᱚᱦᱟᱨ ᱛᱟᱵᱚ᱾ ᱱᱚᱣᱟ ᱵᱮᱰ ᱵᱞᱚᱜ ᱨᱮᱱᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱟᱥᱟᱭᱟᱹᱧ ᱟᱹᱰᱤ ᱱᱟᱯᱟᱭ ᱜᱮ ᱦᱮᱱᱟᱜ ᱟᱠᱟᱫ ᱯᱮᱭᱟ ᱯᱟᱞᱮ ᱟᱯᱮ ᱫᱚ᱾ ᱟᱨ ᱤᱧ ᱯᱮ ᱧᱮᱞ ᱫᱟᱲᱮᱭᱟᱹᱧ ᱠᱟᱱᱟ ᱚᱠᱟ ᱞᱮᱠᱟ ᱢᱮᱱᱟᱜ ᱟᱠᱟᱫᱤᱧᱟ, ᱛᱚ ᱞᱟᱭᱤᱠ ᱟᱨ ᱠᱚᱢᱮᱱᱴ ᱛᱮ ᱵᱟᱲᱟᱭ ᱦᱚᱪᱚᱧ ᱛᱟᱵᱚᱱ ᱯᱮ᱾ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱱᱟᱜ ᱤᱧ ᱦᱮᱡ ᱟᱠᱟᱱᱟ᱾ ᱱᱤᱛᱚᱜ ᱱᱟᱜ ᱤᱧ ᱪᱟᱞᱟᱜ ᱠᱟᱱ ᱛᱟᱦᱮᱱᱟ ᱛᱟᱵᱚ ᱥᱟᱨ ᱮᱨ ᱵᱟᱹᱫᱽ ᱨᱮ᱾ ᱟᱫᱚ ᱚᱱᱠᱟᱱ ᱚᱠᱛᱚ ᱨᱮ ᱱᱚᱰᱮ ᱱᱟᱜ ᱱᱚᱣᱟ ᱠᱚ ᱧᱮᱞ ᱫᱟᱲᱮᱭᱟᱜ ᱠᱟᱱᱟ, ᱱᱚᱣᱟ ᱵᱚᱥᱛᱟ, ᱱᱚᱣᱟ ᱵᱚᱥᱛᱟ ᱨᱮᱱᱟᱜ ᱫᱚ ᱦᱟᱸᱜ ᱱᱚᱰᱮ ᱱᱚᱣᱟ ᱛᱟᱨᱮᱱ ᱱᱟᱜ ᱛᱟᱵᱚᱧ ᱜᱚᱜ ᱞᱮᱫᱟ᱾ ᱟᱨ ᱱᱚᱣᱟᱴᱟᱜ ᱵᱟᱹᱞᱴᱤᱱ, ᱡᱟᱦᱟᱸ ᱦᱚᱯᱚᱱ ᱵᱟᱹᱞᱴᱤᱱ ᱦᱮᱱᱟᱜᱼᱟ, ᱱᱚᱣᱟᱴᱟᱜ ᱫᱚ ᱦᱟᱸᱜ ᱛᱤᱨᱮ, ᱡᱚᱡᱚᱢ ᱛᱤᱨᱤᱧ ᱥᱟᱵ ᱞᱮᱫ ᱛᱟᱦᱮᱱᱟ᱾ ᱟᱨ ᱱᱚᱣᱟ ᱡᱟᱦᱟᱱᱟᱜ ᱯᱷᱳᱱ ᱛᱟᱵᱚ, ᱱᱚᱣᱟᱴᱟᱜ ᱯᱚᱠᱮᱴ ᱨᱮ ᱵᱟᱭ ᱠᱟᱛᱮᱫ, ᱟᱫᱚ ᱱᱟᱦᱟᱜ ᱱᱚᱜᱼᱚ ᱱᱚᱸᱰᱮᱧ ᱯᱟᱨᱚᱢᱚᱜ ᱠᱟᱱ ᱛᱟᱦᱮᱱ ᱛᱟᱵᱚ᱾ ᱚᱠᱟᱨᱤᱧ ᱯᱟᱨᱚᱢᱚᱜ ᱠᱟᱱ ᱛᱟᱦᱮᱱ, ᱫᱮᱞᱟ ᱚᱸᱰᱮ ᱠᱟᱹᱴᱤᱡ ᱵᱚᱱ ᱧᱮᱞ ᱠᱟᱱᱟ᱾ ᱚᱸᱰᱮ ᱥᱟᱭᱠᱮᱞ ᱱᱟᱦᱟᱜ ᱤᱧ ᱛᱤᱸᱜᱩ ᱦᱚᱴᱚ ᱠᱟᱫᱟ ᱟᱨ ᱱᱚᱜᱼᱚ ᱱᱚᱝᱠᱟᱛᱮ ᱱᱚᱣᱟ ᱟᱲᱮ ᱟᱲᱮ ᱛᱮ ᱱᱟᱦᱟᱜ ᱤᱧ ᱦᱮᱡ ᱮᱱᱟ, ᱱᱚᱝᱠᱟᱛᱮ ᱱᱚᱸᱰᱮᱧ ᱦᱮᱡ ᱮᱱᱟ᱾ ᱱᱚᱸᱰᱮ ᱠᱷᱚᱱᱟᱜ ᱱᱚᱣᱟ ᱫᱟᱜ ᱨᱮ ᱱᱚᱝᱠᱟᱛᱮ ᱟᱹᱪᱩᱨ ᱮᱱᱟᱹᱧ᱾ ᱟᱹᱪᱩᱨ ᱠᱟᱛᱮ ᱱᱚᱜᱼᱚ ᱱᱚᱸᱰᱮ ᱱᱚᱛᱮ ᱯᱮ ᱧᱮᱞ ᱫᱟᱲᱮᱭᱟᱜ ᱠᱟᱱᱟ, ᱱᱚᱸᱰᱮ ᱱᱟᱦᱟᱜ ᱱᱟᱥᱮᱱᱟᱜ ᱱᱚᱸᱰᱮ ᱚᱛ ᱨᱮ ᱱᱚᱸᱰᱮ ᱞᱮᱸᱡᱮᱫ ᱧᱚᱜ ᱜᱮᱭᱟ, ᱞᱮᱸᱡᱮᱫ ᱧᱚᱜ ᱜᱮᱭᱟ᱾ ᱱᱚᱜᱼᱚ ᱱᱚᱸᱰᱮ ᱜᱚᱱᱴᱷᱮ ᱠᱷᱚᱱ ᱞᱟᱛᱟᱨ ᱜᱮ ᱫᱟᱜ ᱫᱚ ᱢᱮᱱᱟᱜᱼᱟ ᱦᱟᱸᱜ᱾ ᱱᱚᱸᱰᱮᱧ ᱞᱮᱸᱡᱮᱫ ᱮᱱᱟ ᱟᱨ ᱱᱚᱣᱟ ᱵᱚᱥᱛᱟ ᱱᱟᱦᱟᱜ ᱜᱚᱜ ᱨᱮ ᱛᱟᱦᱮᱸ ᱠᱟᱱ ᱜᱮᱭᱟ ᱛᱟᱨᱮᱱ ᱨᱮ᱾ ᱱᱚᱸᱰᱮ ᱠᱟᱹᱴᱤᱡ ᱱᱚᱣᱟ ᱫᱟᱜ ᱵᱷᱤᱛᱤᱨ ᱨᱮᱜᱮ ᱯᱩᱨᱟᱹᱯᱩᱨᱤ ᱤᱧ ᱫᱚᱧ ᱩᱞᱴᱟᱹᱣ ᱩᱛᱟᱹᱨ ᱮᱱᱟ, ᱩᱞᱴᱟᱹᱣ ᱩᱛᱟᱹᱨ ᱮᱱᱟᱹᱧ ᱛᱚ ᱟᱨ ᱯᱩᱨᱟᱹᱧ ᱞᱚᱦᱚᱫ ᱟᱠᱟᱱᱟ᱾ ᱱᱚᱜᱼᱚ ᱱᱚᱣᱟ ᱠᱚᱨᱮ ᱧᱮᱞ ᱫᱟᱲᱮᱭᱟᱜ ᱠᱟᱱᱟ ᱯᱮ, ᱱᱚᱣᱟ ᱫᱷᱟᱨᱮ ᱛᱮ ᱱᱚᱜᱼᱚᱭ ᱯᱩᱨᱟᱹ ᱱᱚᱣᱟ ᱠᱚᱨᱮ ᱞᱚᱥᱚᱫ ᱞᱚᱴᱷᱟ ᱟᱠᱟᱱᱟ ᱯᱮ ᱧᱮᱞ ᱫᱟᱲᱮᱭᱟᱜ ᱠᱟᱱᱟ᱾ ᱯᱩᱨᱟᱹ ᱞᱚᱥᱚᱫ, ᱯᱩᱨᱟᱹ ᱞᱚᱥᱚᱫ ᱟᱠᱟᱱ ᱛᱤᱧᱟᱹ ᱯᱩᱨᱟᱹ᱾ ᱱᱚᱰᱮ ᱱᱚᱜᱼᱚ ᱱᱚᱣᱟ ᱯᱚᱠᱮᱴ ᱨᱮᱜᱮ ᱛᱟᱦᱮᱸ ᱠᱟᱱᱟ ᱦᱟᱸᱜ ᱱᱚᱣᱟ ᱢᱳᱵᱟᱭᱤᱞ, ᱚᱱᱟ ᱦᱚᱸ ᱠᱟᱹᱴᱤᱡ ᱞᱚᱦᱚᱫ ᱧᱚᱜ ᱮᱱᱟ᱾ ᱯᱮᱱᱴ ᱠᱚ ᱯᱩᱨᱟᱹ ᱯᱮ ᱧᱮᱞ ᱫᱟᱲᱮᱭᱟᱜ ᱠᱟᱱᱟ, ᱚᱱᱠᱟ ᱯᱩᱨᱟᱹ ᱞᱚᱦᱚᱫ ᱮᱱᱟ ᱛᱟᱵᱚ᱾ ᱟᱨ ᱟᱪᱠᱟ ᱜᱤᱧ ᱫᱟᱹᱲ ᱵᱮᱨᱮᱫ ᱜᱚᱫ ᱮᱱᱟ᱾ ᱟᱪᱠᱟ ᱜᱮ ᱵᱮᱨᱮᱫ ᱠᱟᱛᱮ ᱚᱱᱟ ᱥᱟᱨ ᱫᱚ ᱱᱟᱦᱟᱜ ᱯᱩᱨᱟᱹ ᱵᱚᱥᱛᱟ ᱨᱮᱱᱟᱜ ᱫᱚ ᱛᱟᱨᱮᱱ ᱨᱮᱜᱮ ᱛᱟᱦᱮᱸ ᱠᱟᱱᱟ, ᱪᱮᱛᱟᱱ ᱨᱮᱜᱮ ᱜᱚᱜ ᱨᱮᱜᱮ ᱛᱟᱦᱮᱸ ᱠᱟᱱᱟ᱾ ᱟᱨ ᱯᱟᱨᱚᱢ ᱫᱩᱧ ᱯᱟᱨᱚᱢ ᱩᱛᱟᱹᱨ ᱠᱟᱱᱟ ᱛᱟᱵᱚ᱾ ᱯᱟᱨᱚᱢ ᱠᱟᱛᱮ ᱱᱚᱣᱟ ᱯᱷᱳᱱ ᱠᱚᱧ ᱧᱮᱞ ᱵᱟᱲᱟ ᱠᱮᱜᱼᱟ, ᱟᱨ ᱱᱟᱥᱮᱱᱟᱜ ᱞᱚᱦᱚᱫ ᱫᱚ ᱞᱚᱦᱚᱫ ᱞᱮᱱ ᱜᱮᱭᱟ᱾ ᱟᱫᱚ ᱡᱟᱦᱟᱸ ᱠᱚᱨᱮᱱᱟᱜ ᱚᱱᱟ ᱪᱟᱨᱡᱟᱨ ᱯᱚᱭᱮᱱᱴ ᱠᱚ ᱦᱮᱱᱟᱜ ᱛᱟᱵᱚᱱᱟ, ᱟᱨ ᱚᱱᱟ ᱠᱚᱨᱮᱱᱟᱜ ᱪᱮᱫ ᱪᱤᱠᱟᱹ ᱠᱟᱱᱟ ᱥᱮ ᱵᱟᱝ ᱪᱤᱠᱟᱹ, ᱚᱱᱟ ᱵᱟᱝ ᱞᱟᱹᱭᱚᱜᱚᱜ ᱠᱟᱱᱟ᱾ ᱛᱚ ᱱᱤᱛᱚᱜ ᱱᱟ ᱡᱟᱦᱟᱸ ᱞᱮᱠᱟ ᱤᱧ ᱱᱚᱰᱮᱧ ᱯᱟᱨᱚᱢᱮᱱᱟ, ᱞᱚᱦᱚᱫ ᱫᱚ ᱯᱩᱨᱟᱹᱧ ᱞᱚᱦᱚᱫ ᱟᱠᱟᱱ ᱛᱟᱵᱚ᱾ ᱛᱚ ᱫᱮᱞᱟ ᱵᱚᱱ ᱤᱱᱠᱟᱹ ᱛᱮᱜᱮ ᱱᱤᱛᱚᱜ ᱪᱟᱞᱟᱣ ᱦᱩᱭᱩᱜᱼᱟ ᱵᱟᱹᱫᱽ᱾ ᱵᱟᱹᱫᱽ ᱪᱟᱞᱟᱣ ᱠᱟᱛᱮ ᱚᱸᱰᱮ ᱥᱟᱨ ᱮᱨ ᱦᱚᱴᱚᱣᱟᱜ ᱦᱩᱭᱩᱜᱼᱟ᱾ ᱞᱚᱥᱚᱫ ᱧᱚᱜ ᱠᱟᱱᱟ, ᱟᱫᱚ ᱱᱚᱣᱟ ᱫᱚ ᱱᱤᱛᱚᱜ ᱵᱚᱱ ᱵᱟᱹᱜᱤ ᱦᱟᱛᱟᱲᱟᱜᱼᱟ, ᱯᱚᱨᱮ ᱛᱮ ᱤᱫᱤ ᱛᱟᱵᱚᱱ ᱵᱚᱥᱛᱟ ᱨᱮ ᱥᱟᱨ ᱟᱨ ᱱᱚᱣᱟ ᱫᱚ ᱵᱟᱹᱞᱴᱤᱱ, ᱱᱚᱣᱟᱴᱟᱜ ᱛᱮ ᱵᱷᱩᱨᱟᱹᱜ ᱠᱟᱛᱮ ᱱᱟᱦᱟᱜ ᱮᱨᱟᱜ ᱦᱩᱭᱩᱜᱼᱟ᱾ ᱛᱚ ᱫᱮᱞᱟ ᱵᱚᱱ ᱱᱚᱣᱟ ᱵᱟᱹᱫᱽ ᱥᱮᱱ ᱥᱮᱴᱮᱨ ᱦᱩᱭ ᱞᱮᱱ ᱜᱮ᱾ ᱱᱚᱜᱼᱚ ᱱᱚᱝᱠᱟ ᱛᱚᱵᱮ ᱦᱟᱸᱜ ᱜᱚᱜ ᱠᱟᱛᱮ ᱥᱮᱴᱮᱨ ᱦᱩᱭᱱᱟ ᱱᱤᱛᱚᱜ ᱫᱚ ᱵᱟᱹᱫᱽ᱾ ᱟᱨ ᱱᱚᱜᱼᱚ ᱱᱚᱝᱠᱟ ᱜᱮ ᱦᱟᱸᱜ ᱜᱚᱜ ᱦᱩᱭ ᱞᱮᱱ ᱛᱟᱦᱮᱸᱫ ᱮᱱᱟᱝ ᱦᱚᱸ᱾ ᱱᱚᱝᱠᱟ ᱜᱚᱜ ᱠᱟᱛᱮ ᱯᱩᱨᱟᱹ ᱮᱠᱥᱤᱰᱮᱱᱴ ᱦᱩᱭᱱᱟ, ᱟᱹᱰᱤ ᱡᱚᱵᱚᱨᱡᱚᱥᱛ᱾ ᱱᱚᱜᱼᱚᱭ ᱛᱟᱵᱚ ᱜᱟᱛᱮ ᱠᱚ, ᱱᱚᱣᱟ ᱢᱤᱫᱴᱟᱝ ᱵᱟᱹᱫᱽ ᱱᱚᱣᱟ ᱫᱷᱟᱨᱮ ᱨᱮᱱᱟᱜ, ᱟᱨ ᱱᱚᱣᱟ ᱫᱷᱟᱨᱮ ᱢᱤᱫᱴᱟᱝ ᱵᱟᱹᱫᱽ, ᱛᱟᱞᱟ ᱨᱮ ᱛᱟᱵᱚ ᱱᱚᱜᱼᱚ ᱱᱚᱝᱠᱟᱱ ᱟᱲᱮ, ᱟᱨ ᱱᱚᱣᱟ ᱠᱤᱱ ᱮᱨ ᱦᱩᱭᱱᱟ᱾ ᱱᱚᱜᱼᱚᱭ ᱱᱚᱣᱟ ᱫᱷᱟᱨᱮ, ᱱᱚᱜᱼᱚᱭ ᱟᱨᱚ ᱦᱟᱱᱛᱮ ᱨᱮ ᱢᱮᱱᱟᱜᱼᱟ᱾ ᱦᱟᱱᱛᱮ ᱨᱮ ᱦᱟᱱᱮ ᱚᱱᱟ ᱱᱤᱢ ᱫᱟᱨᱮ ᱧᱮᱞᱚᱜ ᱠᱟᱱᱟ, ᱚᱱᱟ ᱱᱤᱢ ᱫᱟᱨᱮ, ᱟᱨ ᱱᱚᱰᱮ ᱢᱤᱫᱴᱟᱝ ᱱᱤᱢ ᱫᱟᱨᱮ, ᱮᱫᱮᱞ ᱟᱨ ᱪᱚᱞᱞᱟ ᱫᱟᱨᱮ, ᱪᱚᱞᱞᱟ ᱫᱚ ᱵᱟᱝ, ᱤᱭᱟᱹ ᱠᱟᱱᱟ, ᱰᱚᱠᱟ, ᱰᱚᱠᱟ ᱫᱟᱨᱮ ᱚᱱᱟ ᱥᱟᱶ ᱥᱟᱶᱛᱮ ᱢᱮᱱᱟᱜᱼᱟ᱾ ᱟᱨ ᱚᱱᱮ ᱛᱟᱵᱚᱱ ᱢᱟᱫ ᱫᱟᱨᱮ ᱧᱮᱞᱚᱜ ᱠᱟᱱ ᱫᱚ, ᱚᱱᱮ ᱚᱱᱟ ᱠᱚᱨᱮ ᱦᱟᱹᱵᱤᱡ ᱦᱮᱱᱟᱜᱼᱟ ᱵᱟᱹᱫᱽ᱾ ᱛᱚ ᱡᱚᱛᱚ ᱵᱟᱹᱫᱽ ᱨᱮᱜᱮ ᱱᱟᱦᱟᱜ ᱥᱟᱨ ᱵᱚᱱ ᱮᱨ ᱮᱫᱟ᱾ ᱛᱚ ᱱᱚᱜᱼᱚᱭ ᱡᱚᱛᱚ ᱵᱟᱹᱫᱽ ᱨᱮ ᱥᱟᱨ ᱵᱚᱱ ᱮᱨ ᱟᱫᱟ᱾ ᱛᱮᱦᱮᱧ ᱫᱚ ᱱᱟᱦᱟᱜ ᱪᱟᱯᱟᱱ ᱞᱮᱠᱟᱛᱮ ᱱᱟᱦᱟᱜ ᱥᱟᱨ ᱮᱨ ᱦᱩᱭ ᱠᱟᱱᱟ᱾ ᱟᱨ ᱡᱚᱛᱚ ᱵᱟᱹᱫᱽ ᱨᱮ ᱯᱩᱨᱟᱹᱣᱮᱱᱟ ᱛᱟᱵᱚ᱾ ᱟᱨ ᱱᱤᱛᱚᱜ ᱫᱚ ᱵᱟᱹᱭ ᱵᱟᱹᱭᱛᱮ ᱟᱨᱚ ᱚᱲᱟᱜ ᱥᱮᱱ ᱜᱮᱵᱚᱱ ᱪᱟᱞᱟᱜᱼᱟ᱾ ᱛᱚ ᱵᱚᱦᱩᱛ ᱥᱤᱛᱩᱝ ᱠᱟᱱᱟ, ᱟᱹᱰᱤ ᱟᱸᱴ ᱥᱤᱛᱩᱝ ᱵᱩᱡᱷᱟᱹᱜ ᱠᱟᱱᱟ᱾ ᱱᱚᱰᱮ ᱤᱧ ᱱᱟᱦᱟᱜ ᱱᱚᱜᱼᱚᱭ ᱛᱟᱵᱮᱱ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱮᱫᱮᱞ ᱫᱟᱨᱮ ᱠᱟᱱᱟ᱾ ᱟᱨ ᱱᱚᱣᱟ ᱮᱫᱮᱞ ᱫᱟᱨᱮ ᱵᱩᱴᱟᱹ ᱨᱮᱜᱮ ᱱᱟᱦᱟᱜ ᱤᱧ ᱛᱤᱸᱜᱩ ᱟᱠᱟᱱᱟ᱾ ᱟᱨ ᱱᱚᱰᱮ ᱜᱮ ᱠᱷᱚᱱᱟᱜ ᱜᱮ ᱥᱟᱨ ᱠᱚ ᱜᱚᱴᱟ ᱵᱟᱹᱫᱽ ᱨᱮ ᱮᱨ ᱦᱩᱭᱱᱟ ᱛᱟᱵᱚ᱾ ᱛᱚ ᱫᱮᱞᱟ ᱵᱚᱱ ᱱᱤᱛᱚᱜ ᱵᱟᱹᱭ ᱵᱟᱹᱭᱛᱮ ᱚᱲᱟᱜ ᱥᱮᱱ ᱜᱮ ᱪᱟᱞᱟᱣ ᱦᱩᱭᱩᱜᱼᱟ᱾ ᱟᱨ ᱛᱟᱵᱚ ᱡᱟᱦᱟᱸ ᱱᱟᱦᱟᱜ ᱱᱚᱰᱮ ᱮᱱᱟᱝ ᱤᱧ ᱞᱟᱹᱭ ᱟᱠᱟᱫ ᱯᱮᱭᱟ, ᱫᱟᱜ ᱨᱤᱧ ᱡᱚᱵᱮ ᱞᱮᱱᱟ, ᱮᱠᱥᱤᱰᱮᱱᱴ ᱦᱩᱭ ᱟᱠᱟᱱᱟ ᱛᱟᱦᱮᱸᱫ᱾ ᱟᱫᱚ ᱱᱚᱜᱼᱚ ᱱᱟ ᱞᱚᱥᱚᱫ ᱫᱚ ᱱᱟᱦᱟᱜ ᱱᱚᱰᱮ ᱱᱚᱣᱟ ᱯᱮᱱᱴ ᱨᱮᱱᱟᱜ ᱱᱚᱜᱼᱚᱭ ᱞᱟᱴᱷᱟ ᱢᱮᱱᱟᱜ ᱜᱮᱭᱟ ᱛᱟᱵᱚ᱾ ᱴᱷᱮᱱ ᱥᱮᱴᱮᱨ ᱦᱩᱭᱱᱟ, ᱡᱟᱦᱟᱸ ᱨᱮ ᱮᱠᱥᱤᱰᱮᱱᱴ ᱦᱩᱭ ᱞᱮᱱᱟ ᱚᱸᱰᱮ᱾ ᱟᱨ ᱮᱱᱟᱝ ᱡᱟᱦᱟᱸ ᱨᱮ ᱢᱤᱫᱴᱟᱝ ᱱᱚᱣᱟ ᱢᱳᱵᱟᱭᱤᱞ ᱨᱮᱱᱟᱜ ᱢᱤᱫᱴᱟᱝ ᱤᱭᱟᱹ ᱵᱚᱱ ᱵᱟᱹᱜᱤᱭᱮᱫ ᱛᱟᱦᱮᱱᱟ, ᱠᱚᱵᱷᱟᱨ, ᱛᱚ ᱚᱱᱟ ᱵᱚᱱ ᱧᱟᱢ ᱠᱟᱜᱼᱟ, ᱚᱱᱟ ᱵᱚᱱ ᱤᱫᱤ ᱛᱚᱨᱟᱭᱟ᱾ ᱟᱨ ᱱᱚᱣᱟ ᱵᱚᱱ ᱦᱟᱞᱟᱝ ᱛᱚᱨᱟ ᱠᱮᱜᱼᱟ᱾ ᱥᱟᱭᱠᱮᱞ ᱴᱷᱮᱱ ᱵᱚᱱ ᱦᱮᱡ ᱮᱱᱟ, ᱪᱚᱯᱯᱚᱞ, ᱟᱨ ᱱᱤᱛᱚᱜ ᱫᱚ ᱚᱲᱟᱜ ᱥᱮᱫ ᱵᱚᱱ ᱢᱚᱦᱰᱟ ᱩᱛᱟᱹᱨᱚᱜᱼᱟ᱾ ᱫᱮᱞᱟ ᱵᱚᱱ ᱛᱚ ᱚᱲᱟᱜ ᱥᱮᱴᱮᱨ ᱦᱩᱭ ᱠᱟᱱᱟ, ᱟᱨ ᱱᱤᱛᱚᱜ ᱱᱚᱛᱮ ᱨᱮᱦᱚᱸ ᱵᱤᱴᱤ ᱟᱭᱳ ᱛᱩᱯᱩᱱ ᱠᱟᱱᱟᱭ, ᱛᱚ ᱚᱸᱰᱮ ᱜᱮ ᱪᱟᱞᱟᱣ ᱦᱩᱭᱩᱜᱼᱟ᱾ ᱟᱨ ᱚᱱᱟ ᱪᱮᱫ ᱠᱚ ᱞᱟᱹᱭᱟ, ᱥᱟᱨᱯᱨᱟᱭᱤᱡᱽ ᱵᱚᱱ ᱮᱢᱟᱭᱟ᱾ ᱛᱚ ᱭᱟᱨ ᱜᱟᱛᱮ ᱠᱚ, ᱱᱚᱜᱼᱚᱭ ᱱᱤᱛᱚᱜ ᱫᱚ ᱦᱟᱸᱜ ᱟᱹᱰᱤ ᱥᱤᱛᱩᱝ ᱵᱩᱡᱷᱟᱹᱜ ᱠᱟᱱᱟ, ᱟᱨ ᱥᱤᱛᱩᱝ ᱥᱤᱛᱩᱝ ᱜᱮ ᱛᱟᱵᱚ ᱱᱚᱜᱼᱚᱭ ᱥᱟᱯᱲᱟᱣ ᱟᱠᱟᱱᱟᱞᱮ, ᱟᱨ ᱥᱟᱯᱲᱟᱣ ᱠᱟᱛᱮ ᱱᱟᱦᱟᱜ ᱱᱤᱛᱚᱜ ᱫᱚ ᱪᱟᱞᱟᱣ ᱦᱩᱭᱩᱜ ᱠᱟᱱᱟ ᱦᱟᱸᱜ ᱯᱮᱲᱟ ᱚᱲᱟᱜ ᱥᱮᱱ᱾ ᱛᱚ ᱚᱠᱟ ᱯᱮᱲᱟ ᱚᱲᱟᱜ ᱞᱮ ᱪᱟᱞᱟᱜ ᱠᱟᱱᱟ, ᱟᱨ ᱯᱮᱲᱟ ᱚᱲᱟᱜ ᱥᱮᱱ ᱠᱟᱛᱮ ᱪᱮᱫ ᱠᱚ ᱱᱟᱦᱟᱜ ᱢᱟᱱᱮ ᱱᱮᱣᱛᱟ ᱟᱠᱟᱫ ᱞᱮᱭᱟ ᱠᱚ, ᱟᱫᱚ ᱚᱸᱰᱮ ᱞᱮ ᱥᱮᱱᱚᱜ ᱠᱟᱱᱟ ᱦᱟᱸᱜ᱾ ᱟᱫᱚ ᱡᱤᱞ ᱫᱟᱠᱟ ᱥᱮ ᱦᱟᱹᱠᱩ ᱫᱟᱠᱟ ᱱᱟᱦᱟᱜ ᱡᱚᱢ ᱦᱩᱭᱩᱜᱼᱟ, ᱚᱱᱟ ᱵᱟᱠᱷᱨᱟ ᱠᱚ ᱱᱮᱣᱛᱟ ᱟᱠᱟᱫ ᱞᱮᱭᱟ᱾ ᱚᱱᱟ ᱫᱚ ᱱᱟᱦᱟᱜ ᱱᱤᱛᱚᱜ ᱨᱮ ᱵᱟᱹᱧ ᱞᱟᱹᱭ ᱟᱯᱮ ᱠᱟᱱᱟ᱾ ᱛᱚ ᱱᱚᱣᱟ ᱵᱷᱤᱰᱤᱭᱳ ᱨᱮ ᱛᱟᱵᱚᱱ ᱦᱟᱸᱜ ᱠᱚᱱᱴᱤᱱᱤᱭᱩ ᱛᱟᱦᱮᱱ ᱯᱮ, ᱟᱨ ᱵᱷᱤᱰᱤᱭᱳ ᱨᱮᱱᱟᱜ ᱛᱟᱞᱟᱢᱟᱞᱟ ᱨᱮ ᱵᱟᱠᱷᱟᱱ ᱢᱩᱪᱟᱹᱫ ᱠᱚᱨᱮ ᱱᱟᱦᱟᱜ ᱱᱚᱣᱟ ᱨᱮᱱᱟᱜ ᱵᱟᱰᱟᱭ ᱫᱟᱲᱮᱭᱟᱜᱼᱟ ᱯᱮ ᱰᱤᱴᱮᱞᱥ ᱵᱷᱤᱰᱤᱭᱳ ᱢᱟᱫᱽᱫᱷᱚᱢ ᱛᱮᱜᱮ ᱱᱟᱦᱟᱜ᱾ ᱛᱚ ᱱᱚᱜᱼᱚᱭ ᱱᱚᱛᱮ ᱨᱮ ᱢᱟᱲᱟᱝ ᱨᱮ ᱧᱮᱞᱮ ᱠᱟᱱᱟ ᱯᱮ, ᱱᱚᱜᱼᱚᱭ ᱟᱯᱟ ᱵᱮᱴᱟ, ᱟᱯᱟ ᱵᱮᱴᱟ ᱱᱚᱰᱮ ᱫᱮᱡ ᱠᱟᱱᱟᱭ ᱱᱚᱜᱼᱚᱭ, ᱦᱮᱸ ᱥᱮ? ᱦᱟᱭ ᱞᱟᱹᱭ ᱢᱮ᱾ ᱦᱟᱭ᱾ ᱦᱮᱸ, ᱟᱨ ᱱᱚᱛᱮ ᱛᱟᱵᱚᱱ ᱧᱮᱞᱮ ᱠᱟᱱᱟ ᱯᱮ ᱵᱤᱴᱤ ᱟᱭᱳ᱾ ᱟᱨ ᱟᱹᱰᱤ ᱥᱤᱛᱩᱝ ᱨᱮᱜᱮ ᱱᱟᱦᱟᱜ ᱱᱤᱛᱚᱜ ᱞᱮ ᱛᱤᱸᱜᱩ ᱠᱟᱱᱟᱞᱮ᱾ ᱛᱤᱸᱜᱩ ᱠᱟᱛᱮ ᱟᱨ ᱱᱤᱛᱚᱜ ᱱᱟᱦᱟᱜ ᱢᱤᱫᱴᱟᱝ ᱡᱤᱱᱤᱥ ᱱᱟᱦᱟᱜ ᱟᱹᱜᱩ ᱞᱮ ᱦᱤᱲᱤᱧ ᱟᱠᱟᱫᱼᱟ ᱛᱟᱵᱚ᱾ ᱟᱫᱚ ᱚᱱᱟᱴᱟᱜ ᱟᱹᱜᱩ ᱞᱟᱹᱜᱤᱫ ᱛᱮ ᱵᱤᱴᱤ ᱱᱟᱦᱟᱜ ᱞᱮ ᱫᱟᱹᱲ ᱠᱟᱛᱮ ᱱᱟᱦᱟᱜ ᱪᱟᱞᱟᱣ ᱮᱱᱟᱭ, ᱟᱹᱜᱩ ᱦᱚᱴᱚ ᱟᱞᱮᱭᱟᱭ᱾ ᱟᱫᱚ ᱟᱡ ᱫᱚ ᱱᱟᱦᱟᱜ ᱮ ᱨᱩᱣᱟᱹᱲᱟ, ᱩᱱᱤ ᱫᱚ ᱵᱟᱞᱮ ᱤᱫᱤᱭᱮᱭᱟ ᱱᱟᱦᱟᱜ ᱛᱟᱵᱚ᱾ ᱛᱚ ᱫᱮᱞᱟ ᱵᱚᱱ ᱱᱚᱣᱟ ᱵᱷᱤᱰᱤᱭᱳ ᱨᱮ ᱱᱚᱝᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱩᱵ ᱫᱚ ᱦᱟᱸᱜ ᱱᱚᱜᱼᱚᱭ ᱧᱮᱞᱚᱜ ᱠᱟᱱ ᱛᱟᱭᱟ ᱱᱟᱥᱮ ᱱᱟᱥᱮ, ᱧᱤᱞᱤᱢ ᱧᱤᱞᱤᱢ ᱧᱮᱞ ᱜᱚᱫ ᱟᱠᱟᱱ ᱛᱟᱭᱟ᱾ ᱟᱨ ᱪᱮᱫ ᱱᱚᱜᱼᱚ ᱱᱚᱣᱟᱴᱟᱜ ᱱᱟᱦᱟᱜ ᱟᱹᱜᱩ ᱦᱤᱲᱤᱧ ᱞᱮᱫᱼᱟ ᱞᱮ, ᱟᱫᱚ ᱱᱚᱣᱟᱴᱟᱜ ᱵᱤᱴᱤ ᱱᱟᱦᱟᱜ ᱟᱹᱜᱩ ᱦᱚᱴᱚ ᱠᱟᱫᱟᱭ᱾ ᱟᱨ ᱱᱤᱛᱚᱜ ᱱᱚᱣᱟ ᱵᱮᱜᱽ ᱨᱮᱞᱮ ᱵᱟᱭ ᱠᱮᱜᱼᱟ᱾ ᱱᱚᱜᱼᱚᱭ ᱛᱟᱵᱚ, ᱱᱚᱣᱟ ᱞᱮ ᱤᱫᱤ ᱛᱚᱨᱟᱭᱟ᱾ ᱱᱚᱜᱼᱚᱭ ᱛᱚᱵᱮ ᱜᱟᱛᱮ ᱠᱚ, ᱱᱟᱹᱭᱦᱟᱹᱨ ᱥᱮᱴᱮᱨ ᱩᱛᱟᱹᱨ ᱦᱩᱭ ᱟᱠᱟᱱᱟ ᱛᱟᱵᱚ᱾ ᱟᱨ ᱚᱸᱰᱮ ᱱᱟᱦᱟᱜ ᱫᱩᱲᱩᱵ ᱦᱩᱭ ᱠᱟᱱᱟ, ᱱᱚᱣᱟ ᱫᱷᱟᱨᱮ ᱨᱮ ᱫᱩᱲᱩᱵ ᱠᱟᱱᱟᱭ ᱵᱤᱴᱤ ᱟᱭᱳ᱾ ᱟᱨ ᱯᱮᱲᱟ ᱠᱚᱫᱚ ᱱᱟᱦᱟᱜ ᱛᱟᱵᱚ ᱟᱹᱣᱨᱤ ᱠᱚ ᱦᱤᱡᱩᱜ ᱟᱠᱚ, ᱡᱟᱦᱟᱸᱭ ᱵᱟᱹᱠᱤ ᱯᱮᱲᱟ ᱠᱚ, ᱛᱚ ᱩᱱᱠᱩ ᱠᱚ ᱦᱮᱡ ᱵᱟᱲᱟ ᱞᱮᱱ ᱜᱮ, ᱤᱱᱟᱹ ᱯᱚᱨᱮ ᱱᱟᱦᱟᱜ ᱜᱟᱯᱟᱞᱢᱟᱨᱟᱣ ᱦᱩᱭᱩᱜᱼᱟ᱾ ᱱᱚᱰᱮ ᱱᱟᱦᱟᱜ ᱱᱟᱹᱭᱦᱟᱹᱨ ᱦᱮᱡ ᱠᱟᱛᱮ ᱟᱫᱚ ᱱᱤᱛᱚᱜ ᱱᱚᱰᱮ ᱢᱤᱥᱛᱨᱤ ᱵᱮᱱᱟᱣ ᱦᱩᱭ ᱠᱟᱱᱟ᱾ ᱟᱨ ᱱᱚᱰᱮᱱᱟᱜ ᱠᱟᱨᱮᱱᱴ ᱱᱟᱦᱟᱜ ᱥᱟᱨᱟᱣ ᱦᱩᱭᱩᱜ ᱠᱟᱱᱟ ᱛᱟᱵᱚ ᱥᱤᱛᱩᱝ ᱨᱮ᱾ ᱛᱟᱵᱚ ᱱᱚᱰᱮ ᱰᱤᱥᱴᱟᱵ ᱟᱠᱟᱱ ᱛᱟᱦᱮᱱᱟ, ᱟᱫᱚ ᱱᱚᱰᱮᱱᱟᱜ ᱱᱟᱦᱟᱜ ᱱᱤᱛᱚᱜ ᱡᱩᱲᱟᱹᱣ ᱠᱟᱜ ᱦᱩᱭᱩᱜᱼᱟ᱾ ᱱᱚᱜᱼᱚᱭ ᱛᱟᱵᱚ ᱜᱟᱛᱮ ᱠᱚ, ᱡᱟᱦᱟᱸ ᱞᱮᱠᱟ ᱱᱟᱦᱟᱜ ᱪᱟᱞᱟᱣ ᱦᱩᱭ ᱞᱮᱱ ᱛᱟᱦᱮᱱᱟ ᱱᱟᱹᱭᱦᱟᱹᱨ, ᱟᱫᱚ ᱚᱸᱰᱮ ᱫᱚ ᱦᱟᱸᱜ ᱵᱷᱤᱰᱤᱭᱳ ᱠᱚᱫᱚ ᱱᱚᱝᱠᱟ ᱵᱟᱝ ᱥᱩᱴ ᱵᱟᱲᱟ ᱦᱩᱭ ᱞᱮᱱᱟ᱾ ᱛᱚ ᱚᱸᱰᱮ ᱠᱤᱪᱷᱤ ᱜᱟᱱ ᱯᱮᱲᱟ ᱠᱚ ᱟᱨᱚ ᱠᱚ ᱦᱮᱡ ᱡᱚᱴᱟᱣ ᱞᱮᱱ ᱛᱟᱦᱮᱱᱟ᱾ ᱛᱚ ᱚᱸᱰᱮ ᱱᱟᱦᱟᱜ ᱡᱟᱦᱟᱸ ᱠᱚᱞᱮ ᱜᱟᱞᱚᱪ ᱵᱟᱲᱟ ᱠᱮᱜᱼᱟ ᱞᱮ, ᱩᱱᱟᱹᱜ ᱥᱟᱸᱜᱮ ᱦᱚᱲ ᱡᱚᱴᱟᱣ ᱵᱟᱲᱟ ᱠᱟᱛᱮᱫ, ᱛᱚ ᱚᱱᱟ ᱠᱚ ᱦᱟᱸᱜ ᱰᱤᱴᱮᱞᱥ ᱛᱮ ᱱᱟᱦᱟᱜ ᱛᱮᱦᱮᱧ ᱱᱚᱣᱟ ᱵᱷᱤᱰᱤᱭᱳ ᱨᱮᱫᱚ ᱵᱟᱹᱧ ᱞᱟᱹᱭ ᱟᱯᱮᱭᱟ᱾ ᱛᱚ ᱚᱱᱟ ᱠᱚᱫᱚ ᱱᱟᱦᱟᱜ ᱫᱚᱥᱟᱨ ᱵᱷᱤᱰᱤᱭᱳ ᱨᱮ, ᱛᱚ ᱛᱤᱥᱚᱜ ᱪᱚ ᱱᱟᱦᱟᱜ ᱚᱱᱟ ᱡᱟᱦᱟᱸ ᱛᱤᱥ ᱡᱟᱦᱟᱸ ᱞᱮᱠᱟ ᱱᱟᱦᱟᱜ ᱛᱮᱦᱮᱧ ᱱᱟᱦᱟᱜ ᱞᱮ ᱨᱚᱯᱚᱲᱮᱱᱟ ᱥᱮᱞᱮ ᱜᱟᱞᱚᱪ ᱟᱠᱟᱫ ᱞᱮ, ᱚᱱᱟ ᱡᱩᱫᱤ ᱥᱟᱠᱥᱮᱥᱚᱜᱼᱟ, ᱮᱱᱠᱷᱟᱱ ᱫᱚ ᱫᱚᱥᱟᱨ ᱵᱷᱤᱰᱤᱭᱳ ᱨᱮ, ᱢᱮᱱᱫᱚ ᱮᱴᱟᱜᱟᱜ ᱛᱤᱥ ᱨᱮᱪᱚ ᱱᱟᱦᱟᱜ ᱢᱤᱫᱴᱟᱝ ᱵᱷᱤᱰᱤᱭᱳ ᱚᱱᱟ ᱵᱟᱠᱷᱨᱟ ᱛᱮ ᱱᱟᱦᱟᱜ ᱤᱧ ᱵᱮᱱᱟᱣᱟ ᱦᱟᱸᱜ᱾ ᱟᱫᱚ ᱩᱱ ᱥᱚᱢᱚᱭ ᱛᱮ ᱱᱚᱣᱟ ᱨᱮᱱᱟᱜ ᱰᱤᱴᱮᱞᱥ ᱱᱟᱦᱟᱜ ᱤᱧ ᱵᱟᱲᱟᱭ ᱦᱚᱪᱚ ᱯᱮ ᱛᱟᱵᱚ᱾ ᱛᱚ ᱛᱮᱦᱮᱧ ᱡᱟᱦᱟᱸ ᱞᱮᱠᱟ ᱱᱟᱦᱟᱜ ᱞᱮ ᱨᱚᱯᱚᱲ ᱟᱠᱟᱱᱟ, ᱛᱚ ᱱᱟᱥᱮᱱᱟᱜ ᱠᱷᱟᱴᱚ ᱢᱟᱪᱷᱟ ᱛᱮ ᱱᱟᱦᱟᱜ ᱱᱤᱭᱟᱹ ᱠᱚ ᱠᱟᱹᱴᱤᱡ ᱤᱧ ᱵᱟᱲᱟᱭ ᱦᱚᱪᱚ ᱠᱟᱯᱮᱭᱟ᱾ ᱛᱚ ᱟᱨ ᱛᱚ ᱚᱸᱰᱮ ᱱᱟᱦᱟᱜ ᱥᱮᱱ ᱦᱩᱭ ᱞᱮᱱᱟ᱾ ᱛᱚ ᱤᱧ ᱢᱟ ᱱᱟᱦᱟᱜ ᱢᱟᱲᱟᱝ ᱨᱮᱜᱮᱧ ᱞᱟᱹᱭ ᱟᱠᱟᱫ ᱯᱮᱭᱟ, ᱥᱮ ᱵᱟᱹᱧ ᱞᱟᱹᱭ ᱟᱠᱟᱫ ᱯᱮ ᱨᱮᱦᱚᱸ, ᱛᱚ ᱱᱤᱛᱚᱜ ᱤᱧ ᱞᱟᱹᱭ ᱟᱯᱮ ᱠᱟᱱᱟ᱾ ᱛᱚ ᱤᱧ ᱫᱚ ᱱᱟᱦᱟᱜ ᱤᱧ ᱵᱟᱯᱞᱟ ᱪᱩᱠᱟᱹᱣ ᱠᱟᱱᱟ᱾ ᱛᱚ ᱤᱧ ᱫᱚ ᱱᱟᱦᱟᱜ ᱢᱤᱫᱴᱟᱝ, ᱪᱮᱫ ᱤᱧ ᱢᱮᱱᱟ, ᱡᱩᱨᱤ ᱢᱮᱱᱟᱭ ᱛᱤᱧᱟᱹ᱾ ᱟᱨ ᱩᱱᱤ ᱤᱡ ᱟᱡ ᱫᱟᱫᱟ, ᱢᱮᱱᱫᱚ ᱦᱚᱧᱦᱟᱨᱤᱧ, ᱟᱫᱚ ᱩᱱᱤ ᱱᱟᱦᱟᱜ, ᱩᱱᱤ ᱫᱚ ᱱᱤᱛᱚᱜ ᱦᱟᱹᱵᱤᱡ ᱰᱟᱺᱜᱩᱣᱟᱹ ᱜᱮ ᱢᱮᱱᱟᱭᱟ᱾ ᱟᱫᱚ ᱩᱱᱤ ᱵᱟᱠᱷᱨᱟ ᱜᱮ ᱱᱟᱦᱟᱜ ᱢᱤᱫᱴᱮᱱ ᱱᱟᱦᱟᱜ ᱞᱮ ᱡᱚᱜᱟᱲᱟᱭ ᱞᱟᱹᱜᱤᱫ ᱱᱟᱦᱟᱜ, ᱚᱱᱟ ᱵᱟᱠᱷᱨᱟ ᱛᱮᱞᱮ ᱜᱟᱞᱢᱟᱨᱟᱣ ᱵᱟᱲᱟ ᱠᱮᱜᱼᱟ ᱞᱮ, ᱜᱟᱯᱟᱞᱢᱟᱨᱟᱣ ᱵᱟᱲᱟᱭᱮᱱᱟᱞᱮ᱾ ᱟᱫᱚ ᱛᱚ ᱚᱱᱟ ᱠᱚ ᱥᱟᱶ ᱥᱟᱶᱛᱮ ᱟᱨᱚ ᱟᱹᱰᱤ ᱠᱤᱪᱷᱩ ᱜᱟᱱ ᱜᱮ ᱦᱟᱸᱜ ᱚᱱᱟ ᱠᱚ ᱜᱟᱯᱟᱞᱢᱟᱨᱟᱣ ᱦᱩᱭᱮᱱᱟ᱾ ᱟᱨ ᱚᱠᱟ ᱠᱚᱨᱮᱱ ᱚᱠᱚᱭ ᱠᱚ ᱯᱮᱲᱟ ᱠᱚ ᱛᱟᱞᱮ ᱚᱸᱰᱮ ᱱᱟᱦᱟᱜ ᱠᱚ ᱦᱮᱡ ᱡᱚᱴᱟᱣ ᱞᱮᱱᱟ ᱛᱟᱦᱮᱸᱫ, ᱟᱫᱚ ᱩᱱᱠᱩ ᱠᱚ ᱟᱛᱮ ᱜᱮ ᱡᱟᱦᱟᱸ ᱞᱮ ᱜᱟᱞᱚᱪ ᱠᱮᱜᱼᱟ ᱞᱮ, ᱟᱫᱚ ᱚᱱᱟ ᱠᱚ ᱯᱩᱨᱟᱹ ᱫᱚ ᱱᱟᱦᱟᱜ ᱛᱮᱦᱮᱧ ᱵᱟᱹᱧ ᱞᱟᱹᱭ ᱟᱯᱮ ᱠᱟᱹᱱᱟᱹᱧ᱾ ᱛᱚ ᱟᱨᱚ ᱛᱤᱥ ᱪᱚ ᱱᱟᱦᱟᱜ ᱱᱚᱣᱟ ᱵᱟᱠᱷᱨᱟ ᱛᱮ ᱱᱟᱦᱟᱜ ᱵᱷᱤᱰᱤᱭᱳ ᱱᱟᱦᱟᱜ ᱤᱧ ᱵᱮᱱᱟᱣᱟ ᱱᱟᱦᱟᱜ᱾ ᱛᱚ ᱱᱚᱣᱟ ᱵᱚᱱ ᱥᱟᱠᱥᱮᱥ ᱦᱚᱪᱚᱭᱟ᱾ ᱟᱯᱮ ᱠᱚᱴᱷᱮᱱ ᱦᱚᱸᱧ ᱱᱮᱦᱚᱨᱚᱜᱼᱟ ᱡᱮ ᱱᱚᱣᱟ ᱟᱞᱮ ᱡᱟᱦᱟᱸ ᱱᱟᱦᱟᱜ ᱠᱟᱹᱢᱤ ᱦᱚᱨᱟ ᱞᱮ ᱥᱟᱯᱲᱟᱣᱮᱫᱼᱟ ᱥᱮᱞᱮ ᱥᱟᱵ ᱟᱠᱟᱫᱼᱟ ᱞᱮ, ᱛᱚ ᱱᱚᱣᱟ ᱠᱚᱦᱚᱸ ᱟᱯᱮ ᱠᱚ ᱜᱚᱲᱚ ᱠᱟᱹᱴᱤᱡ ᱮᱢᱟᱞᱮ ᱛᱟᱵᱚᱱ ᱯᱮ ᱟᱨ ᱚᱱᱟ ᱠᱚᱵᱚᱱ ᱥᱟᱠᱥᱮᱥᱟ ᱡᱚᱛᱚ ᱠᱚᱛᱮ ᱜᱮ᱾ ᱟᱨ ᱛᱚ ᱤᱱᱟᱹ ᱯᱚᱨᱮ ᱚᱸᱰᱮ ᱠᱷᱚᱱᱟᱜ ᱵᱤᱫᱟᱹᱭ ᱦᱟᱛᱟᱣ ᱦᱩᱭᱱᱟ᱾ ᱦᱚᱸ, ᱵᱤᱫᱟᱹᱭ ᱮᱱᱟᱞᱮ᱾ ᱵᱤᱫᱟᱹᱭ ᱠᱟᱛᱮ ᱱᱟᱦᱟᱜ ᱨᱩᱣᱟᱹᱲ ᱦᱮᱡ ᱦᱩᱭᱱᱟ᱾ ᱨᱩᱣᱟᱹᱲ ᱦᱤᱡᱩᱜ ᱚᱠᱛᱚ ᱨᱮ ᱛᱟᱵᱚ ᱛᱟᱞᱟ ᱦᱚᱨ ᱨᱮᱜᱮ ᱢᱤᱫᱴᱟᱝ, ᱤᱧ ᱢᱟ ᱱᱟᱦᱟᱜ ᱚᱠᱟ ᱵᱷᱤᱰᱤᱭᱳ ᱨᱮ ᱱᱟᱦᱟᱜ ᱵᱟᱯᱮ ᱧᱮᱞ ᱟᱠᱟᱫᱤᱧᱟ ᱡᱮ ᱤᱧ ᱢᱮᱫ ᱨᱮ ᱪᱚᱥᱢᱟᱧ ᱦᱚᱨᱚᱜᱟ ᱢᱮᱱᱛᱮ, ᱵᱟᱯᱮ ᱧᱮᱞ ᱟᱠᱟᱫᱤᱧᱟ᱾ ᱛᱚ ᱟᱨ ᱦᱚᱨᱚᱜ ᱦᱚᱸ ᱵᱟᱹᱧ ᱦᱚᱨᱚᱜ ᱜᱮᱭᱟ, ᱱᱚᱣᱟ ᱦᱚᱸᱧ ᱞᱟᱹᱭ ᱠᱟᱜ ᱠᱟᱱᱟ, ᱦᱚᱨᱚᱜ ᱦᱚᱸ ᱵᱟᱹᱧ ᱦᱚᱨᱚᱜ ᱜᱮᱭᱟ᱾ ᱛᱚ ᱢᱤᱫᱴᱟᱝ ᱦᱚᱨ ᱨᱮ ᱵᱟᱭᱤᱠ ᱪᱟᱹᱞᱩ ᱪᱟᱹᱞᱩ ᱛᱮᱜᱮ ᱱᱟᱦᱟᱜ ᱛᱟᱵᱚ ᱮᱠᱫᱚᱢ ᱢᱮᱫ ᱨᱮ ᱢᱤᱫᱴᱟᱝ ᱡᱤᱭᱟᱹᱞᱤ ᱟᱪᱠᱟ ᱜᱮ ᱩᱰᱟᱹᱣ ᱵᱚᱞᱚᱭᱮᱱᱟᱭ, ᱟᱪᱠᱟ ᱜᱮ ᱩᱰᱟᱹᱣ ᱵᱚᱞᱚᱭᱮᱱᱟ ᱱᱚᱣᱟ ᱢᱮᱫ ᱨᱮ᱾ ᱱᱚᱣᱟ ᱢᱮᱫ ᱨᱮ ᱵᱚᱞᱚᱭᱮᱱ ᱠᱷᱟᱱ ᱤᱱᱟᱹ ᱯᱚᱨᱮ ᱛᱤᱸᱜᱩ ᱠᱮᱜᱼᱟ ᱞᱮ᱾ ᱛᱤᱸᱜᱩ ᱠᱟᱛᱮ ᱟᱫᱚ ᱚᱱᱟ ᱫᱚᱞᱮ ᱩᱰᱩᱠ ᱠᱮᱫᱮᱭᱟᱞᱮ, ᱩᱰᱩᱠ ᱠᱮᱫᱮᱭᱟᱞᱮ᱾ ᱤᱱᱟᱹ ᱯᱚᱨᱮ ᱟᱫᱚᱞᱮ ᱦᱮᱡ ᱮᱱᱟ᱾ ᱦᱮᱡ ᱮᱱᱟᱞᱮ, ᱱᱟᱯᱟᱭ ᱜᱮᱞᱮ ᱦᱮᱡ ᱮᱱᱟ, ᱱᱟᱯᱟᱭ ᱞᱮ ᱦᱮᱡ ᱮᱱᱟ᱾ ᱤᱱᱟᱹ ᱯᱚᱨᱮ ᱟᱞᱮ ᱥᱩᱨ ᱥᱮᱫ ᱨᱮ ᱢᱤᱫᱴᱟᱝ ᱵᱟᱡᱟᱨ, ᱱᱚᱛᱮ ᱨᱮ ᱫᱚᱠᱟᱱ ᱦᱮᱱᱟᱜᱼᱟ, ᱴᱷᱮᱞᱟ ᱫᱚᱠᱟᱱ, ᱚᱸᱰᱮ ᱜᱮ ᱵᱟᱨᱭᱟ ᱜᱟᱱ ᱱᱟᱥᱛᱟ ᱵᱟᱲᱟ ᱠᱮᱜᱼᱟ ᱞᱮ, ᱪᱟᱴ ᱠᱚᱞᱮ ᱡᱚᱢ ᱵᱟᱲᱟ ᱠᱮᱜᱼᱟ᱾ ᱤᱱᱟᱹ ᱯᱚᱨᱮ ᱟᱫᱚ ᱚᱲᱟᱜ ᱞᱮ ᱥᱮᱴᱮᱨ ᱩᱛᱟᱹᱨ ᱠᱟᱱᱟ ᱛᱟᱵᱚ᱾ ᱛᱚ ᱱᱚᱣᱟ ᱵᱷᱤᱰᱤᱭᱳ ᱡᱩᱫᱤ ᱱᱟᱦᱟᱜ ᱯᱮ ᱠᱩᱥᱤᱭᱟᱜ ᱠᱟᱱᱟ ᱟᱨ ᱡᱩᱫᱤ ᱱᱚᱣᱟ ᱨᱮᱯᱮ ᱜᱚᱲᱚ ᱯᱮ ᱮᱢᱟ ᱞᱮᱭᱟ, ᱮᱱᱠᱷᱟᱱ ᱫᱚ ᱠᱚᱢᱮᱱᱴ ᱛᱮ ᱟᱨ ᱵᱟᱲᱟᱭ ᱦᱚᱪᱚ ᱠᱟᱹᱧ ᱛᱟᱵᱚᱱ ᱯᱮ᱾ ᱟᱨ ᱚᱠᱟ ᱞᱮᱠᱟᱱ ᱠᱚ ᱫᱚᱨᱠᱟᱨ ᱱᱟᱦᱟᱜ, ᱱᱚᱣᱟ ᱠᱚᱦᱚᱸ ᱱᱟᱦᱟᱜ ᱫᱚᱥᱟᱨ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱠᱟᱯᱮᱭᱟ ᱛᱟᱵᱚ᱾ ᱢᱟ ᱮᱱᱠᱷᱟᱱ ᱛᱮᱦᱮᱧ ᱫᱚ ᱱᱤᱛᱚᱜ ᱱᱤᱭᱟᱹ ᱠᱚ ᱨᱚᱯᱚᱲ ᱵᱟᱲᱟ ᱠᱟᱛᱮ ᱜᱮ ᱛᱮᱦᱮᱧ ᱫᱚ ᱥᱟᱹᱜᱩᱱ ᱧᱤᱫᱟᱹ ᱵᱚᱱ ᱟᱸᱜᱟᱭᱟ᱾